ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱡᱟᱶᱟᱭ ᱚᱲᱟᱜ᱾ ᱞᱟᱹᱭ ᱫᱟᱭ ᱨᱟᱵᱚᱱ ᱵᱟᱥᱠᱮ᱾ ᱡᱟᱶᱟᱭ ᱚᱲᱟᱜ᱾ ᱥᱟᱜᱮᱱ ᱠᱷᱚᱵᱚᱨ ᱠᱟᱜᱚᱡᱽ ᱨᱮᱱᱟᱜ ᱜᱷᱚᱴᱚᱱᱟ ᱟᱹᱣᱨᱤ ᱯᱟᱲᱦᱟᱣ ᱢᱩᱪᱟᱹᱫ ᱛᱮᱜᱮ ᱪᱷᱟᱴᱠᱟ ᱥᱮᱱ ᱠᱷᱚᱱ ᱢᱟᱭᱱᱚ ᱮᱸᱜᱟᱛᱟᱜ ᱵᱟᱡᱽᱲᱟ ᱚᱴᱮᱡᱚᱜ ᱞᱮᱠᱟᱱ ᱮᱜᱮᱨ ᱞᱩᱛᱩᱨ ᱨᱮ ᱛᱟᱨᱠᱚ ᱟᱫᱮᱭᱟ᱾ ᱮᱱᱟᱝ ᱠᱷᱚᱱ ᱜᱤᱫᱽᱨᱟᱹᱭ ᱨᱟᱜ ᱮᱫ ᱫᱚᱢ ᱟᱸᱡᱚᱢ ᱮᱫᱟ ᱥᱮ ᱵᱟᱝ? ᱥᱮᱛᱟᱜ ᱟᱠᱟᱱ ᱥᱮ ᱠᱷᱚᱵᱚᱨ ᱠᱟᱜᱚᱡᱽ ᱟᱨ ᱠᱷᱚᱵᱚᱨ ᱠᱟᱜᱚᱡᱽ᱾ ᱵᱟᱹᱦᱩ ᱜᱤᱫᱟᱹᱨ ᱪᱮᱛᱟᱱ ᱨᱮᱫᱚ ᱫᱟᱭᱟ ᱫᱩᱞᱟᱹᱲ ᱫᱚ ᱢᱮᱱᱟᱜ ᱛᱟᱢᱟ ᱠᱳᱱᱳ? ᱠᱷᱚᱵᱚᱨ ᱠᱟᱜᱚᱡᱽ ᱜᱮ ᱦᱚᱵᱚᱨ ᱠᱟᱜ ᱢᱮ᱾ ᱵᱟᱵᱟ, ᱵᱟᱵᱟ, ᱤᱧ ᱨᱮᱱ ᱟᱭᱳ ᱵᱟᱵᱟᱣᱟᱜ ᱢᱮᱫ ᱫᱚ ᱥᱟᱞ ᱞᱮᱱᱟ ᱡᱟᱹᱱᱤᱡ, ᱱᱚᱝᱠᱟᱱ ᱡᱟᱶᱟᱭ ᱴᱷᱮᱱ ᱠᱤᱱ ᱦᱚᱲᱮᱫ ᱠᱟᱫᱤᱧᱟ᱾ ᱠᱷᱚᱵᱚᱨ ᱠᱟᱜᱚᱡᱽ ᱯᱟᱲᱦᱟᱣ ᱠᱟᱛᱮ ᱫᱚ ᱞᱟᱡ ᱵᱤᱜ ᱛᱟᱢᱟ ᱥᱮ ᱯᱟᱸᱡᱽᱨᱟ ᱯᱟᱹᱴᱩᱵᱚᱜ ᱛᱟᱢᱟ? ᱠᱷᱚᱵᱚᱨ ᱠᱟᱜᱚᱡᱽ ᱜᱮᱢ ᱩᱭᱩᱝ ᱠᱟᱜ ᱫᱚ, ᱟᱢ ᱫᱚᱢ ᱦᱚᱲ ᱠᱟᱱᱟ ᱥᱮᱢ ᱰᱷᱚᱸᱲ ᱠᱟᱱᱟ? ᱢᱮᱫ ᱫᱚ ᱴᱷᱩ ᱟᱠᱟᱱ ᱛᱟᱢᱟ ᱥᱮ ᱪᱮᱛᱟ? ᱜᱤᱫᱽᱨᱟᱹᱭ ᱨᱟᱜ ᱠᱟᱱ ᱫᱚᱢ ᱟᱸᱡᱚᱢ ᱮᱫᱟ ᱥᱮ ᱵᱟᱝ? ᱠᱟᱹᱴᱤᱡ ᱵᱟᱹᱞᱤ ᱦᱚᱸ ᱵᱟᱝ ᱜᱟᱱᱚᱜ ᱛᱟᱢᱟ᱾ ᱮᱫᱽᱨᱮ ᱟᱲᱟᱝ ᱛᱮ ᱱᱚᱣᱟ ᱠᱚ ᱠᱟᱛᱷᱟ ᱢᱟᱭᱱᱚ ᱮᱸᱜᱟᱛ ᱢᱤᱫ ᱥᱟᱦᱮᱫ ᱛᱮᱭ ᱞᱟᱹᱭ ᱠᱮᱫᱟ᱾ ᱢᱟᱭᱱᱚ ᱟᱯᱟᱛ ᱥᱟᱜᱮᱱ ᱫᱚ ᱢᱟᱭᱱᱚ ᱴᱷᱮᱱ ᱥᱮᱱ ᱠᱟᱛᱮ ᱫᱩᱞᱟᱹᱲ ᱟᱲᱟᱝ ᱛᱮ ᱪᱮᱨᱮᱡ ᱮ ᱠᱟᱱᱟ, "ᱦᱮ ᱜᱚᱰᱚ, ᱚᱠᱟᱨᱮᱢ ᱪᱤᱠᱟᱹᱭᱮᱱᱟ? ᱚᱠᱚᱭ ᱫᱟᱞ ᱠᱮᱫ ᱢᱮᱭᱟᱭ? ᱵᱟᱠᱚ ᱨᱟᱜᱟ ᱵᱤᱴᱤ, ᱜᱟᱯᱟ ᱦᱟᱴ ᱠᱷᱚᱱ ᱞᱟᱹᱰᱩᱧ ᱠᱤᱨᱤᱧ ᱟᱹᱜᱩᱣᱟᱢᱟ᱾" ᱢᱟᱭᱱᱚ ᱮᱸᱜᱟᱛ ᱫᱚ ᱟᱨᱦᱚᱸ ᱢᱚᱪᱟ ᱵᱷᱤᱛᱨᱤ ᱨᱮ ᱞᱚᱠᱚᱫ ᱞᱚᱠᱚᱫ ᱮ ᱮᱜᱮᱨᱮ, "ᱠᱤᱨᱤᱧᱟᱢ ᱫᱚ, ᱱᱤᱛ ᱫᱷᱟᱹᱵᱤᱡ ᱛᱮ ᱢᱤᱫᱴᱟᱝ ᱥᱮᱭᱟ ᱥᱩᱛᱟᱹᱢ ᱠᱤᱨᱤᱧ ᱨᱮᱱᱟᱜ ᱢᱩᱨᱟᱹᱫ ᱵᱟᱹᱱᱩᱜ ᱛᱟᱭᱟ, ᱫᱚᱢᱮᱭ ᱟᱹᱜᱩᱣᱟᱢ ᱫᱚ, ᱡᱚᱢ ᱠᱷᱟᱱᱮᱢ ᱪᱟᱦᱟᱵ ᱠᱟᱜ ᱢᱮ᱾" ᱤᱱᱟᱹ ᱛᱟᱭᱚᱢ ᱠᱷᱟᱱ ᱜᱮ ᱢᱟᱭᱱᱚ ᱟᱡ ᱫᱟᱫᱩ ᱢᱟᱹᱦᱤᱨ ᱟᱲᱟᱝ ᱛᱮ ᱨᱚᱲ ᱨᱚᱲ ᱛᱮᱭ ᱵᱚᱞᱚᱱᱟ, "ᱪᱤᱠᱟᱹᱜ ᱠᱟᱱᱟ ᱵᱤᱱ ᱵᱟᱹᱦᱩ? ᱥᱮᱛᱟᱜ ᱯᱟᱭᱟᱨ ᱨᱮᱯᱮ ᱜᱩᱞᱢᱟᱞ ᱪᱟᱵᱟᱣ ᱟᱠᱟᱫ ᱫᱚ?" ᱢᱟᱭᱱᱚ ᱮᱸᱜᱟᱛ ᱟᱯᱟᱞᱦᱮᱫ ᱢᱚᱪᱟᱛᱮ ᱛᱮᱞᱟᱭ ᱨᱩᱣᱟᱹᱲᱟ, "ᱧᱮᱞ ᱵᱮᱱ ᱥᱮ ᱵᱟ, ᱦᱚᱯᱚᱱ ᱢᱮ ᱥᱮᱛᱟᱜ ᱟᱠᱟᱱ ᱥᱮᱭ ᱚᱵᱚᱨ ᱜᱟᱸᱰᱮ ᱠᱚᱜᱼᱟ, ᱠᱟᱹᱢᱤ ᱠᱚᱫᱚ ᱵᱟᱝ ᱧᱮᱞ ᱦᱩᱭᱩᱜᱼᱟ?" ᱢᱟᱭᱱᱚ ᱟᱡ ᱫᱟᱫᱩ, "ᱦᱮᱸ ᱜᱚ, ᱧᱮᱞ ᱫᱚ ᱦᱩᱭᱩᱜ ᱜᱮᱭᱟ ᱛᱚ, ᱟᱫᱚ ᱪᱮᱫ ᱠᱷᱟᱹᱛᱤᱨ ᱯᱮ ᱠᱷᱟᱹᱯᱟᱹᱨᱤᱜ ᱠᱟᱱᱟ?" ᱢᱟᱭᱱᱚ ᱮᱸᱜᱟᱛ ᱮᱫᱽᱨᱮ ᱧᱚᱜ ᱠᱟᱛᱮ ᱮ ᱞᱟᱹᱭᱟ, "ᱱᱤᱝᱠᱟᱹᱱ ᱦᱚᱲ ᱫᱚ ᱥᱮᱛᱟᱜ ᱟᱠᱟᱱ ᱥᱮ ᱠᱟᱹᱢᱤ ᱠᱟᱹᱢᱤ ᱛᱮᱢ ᱜᱩᱡᱩᱜᱼᱟ, ᱟᱨ ᱟᱡ ᱠᱷᱟᱱ ᱫᱚᱭ ᱚᱵᱚᱨ ᱠᱚᱜᱼᱟ ᱵᱟᱹᱵᱩᱨᱟᱭ ᱫᱚ᱾" ᱚᱯᱚᱥᱚᱴᱚ ᱧᱚᱜ ᱠᱟᱛᱮ ᱢᱟᱭᱱᱚ ᱟᱡ ᱫᱟᱫᱩᱭ ᱞᱟᱹᱭᱟ, "ᱦᱮᱸ ᱜᱚ, ᱚᱱᱠᱟ ᱫᱚ ᱦᱩᱭᱩᱜ ᱜᱮᱭᱟ, ᱛᱷᱤᱨ ᱠᱚᱜ ᱵᱤᱱ᱾" ᱨᱟᱹᱜᱤ ᱠᱟᱛᱮ ᱢᱟᱭᱱᱚ ᱮᱸᱜᱟᱛᱮ ᱞᱟᱹᱭᱟ, "ᱦᱩᱭᱩᱜ ᱜᱮᱭᱟ ᱢᱟᱱᱮ? ᱥᱮᱛᱟᱜ ᱟᱠᱟᱱ ᱥᱮ ᱦᱟᱱᱟ ᱵᱟᱹᱱᱩᱜ, ᱱᱚᱣᱟ ᱵᱟᱹᱱᱩᱜ, ᱥᱚᱝᱥᱟᱨ ᱚᱠᱟ ᱞᱮᱠᱟ ᱠᱟᱛᱮ ᱪᱟᱞᱟᱜ ᱠᱟᱱᱟ, ᱚᱱᱟ ᱫᱚ ᱵᱩᱡᱷᱟᱹᱣ ᱮᱫᱟ? ᱥᱟᱫᱮᱨ ᱦᱚᱯᱚᱱ ᱛᱟᱵᱮᱱ, ᱱᱤᱝᱠᱟᱹᱱ ᱦᱚᱲ ᱠᱷᱟᱱ ᱪᱤᱱᱛᱟᱹ ᱛᱮ ᱯᱩᱸᱰ ᱜᱮᱢ ᱵᱮᱸᱜᱮᱫᱟ᱾" ᱦᱮᱸ, ᱥᱟᱹᱨᱤᱜᱮ, ᱟᱹᱛᱩ ᱫᱤᱥᱚᱢ ᱨᱮᱱ ᱛᱤᱨᱞᱟᱹ ᱦᱚᱯᱚᱱᱟᱜ ᱫᱚ ᱟᱹᱰᱤ ᱜᱮ ᱛᱟᱠᱚ ᱫᱩᱠ᱾ ᱡᱟᱶᱟᱭ ᱚᱲᱟᱜ ᱜᱮ ᱡᱟᱱᱟᱢ ᱚᱲᱟᱜ ᱢᱚᱱᱮ ᱠᱟᱛᱮ ᱩᱲᱩᱡ ᱥᱩᱲᱩᱡ ᱚᱲᱟᱜ ᱨᱮᱱᱟᱜ ᱠᱚ ᱠᱟᱹᱢᱤᱭᱟ᱾ ᱥᱮᱛᱟᱜ ᱫᱩᱣᱟᱹᱨ ᱠᱩᱠᱟᱹᱨ ᱠᱷᱚᱱ ᱮᱛᱚᱦᱚᱵ ᱠᱟᱛᱮ ᱜᱮᱡ ᱜᱩᱨᱤᱡ, ᱡᱚᱜ ᱨᱟᱪᱟ, ᱫᱟᱠᱟ ᱤᱥᱤᱱ, ᱥᱟᱦᱟᱱ ᱥᱟᱠᱟᱢ ᱡᱚᱜᱟᱲ, ᱢᱮᱱᱫᱚ ᱧᱤᱫᱟᱹ ᱡᱟᱹᱯᱤᱫ ᱫᱷᱟᱹᱵᱤᱡ ᱛᱮ ᱥᱚᱝᱥᱟᱨ ᱨᱮᱱᱟᱜ ᱥᱟᱱᱟᱢᱟᱜ ᱜᱮ ᱠᱟᱹᱢᱤ ᱞᱟᱜᱟᱣ ᱠᱚᱣᱟ᱾ ᱚᱱᱟ ᱛᱮᱜᱮ ᱯᱟᱞᱮᱱ ᱢᱟᱭᱱᱚ ᱫᱚ ᱱᱤᱛ ᱠᱷᱚᱱ ᱜᱮ ᱦᱟᱱᱟ ᱱᱚᱣᱟ ᱠᱟᱹᱢᱤ ᱟᱹᱪᱩᱭᱮᱭᱟ᱾ ᱵᱟᱭ ᱟᱸᱡᱚᱢ ᱞᱮᱠᱷᱟᱱ ᱡᱟᱶᱟᱭ ᱚᱲᱟᱜ ᱨᱮ ᱟᱝᱜᱽᱨᱟᱢ ᱪᱟᱴᱚᱜᱟ ᱢᱮᱱᱛᱮᱭ ᱮᱜᱮᱨ ᱛᱟᱨᱫᱷᱟ ᱢᱮᱭᱟ᱾ ᱢᱟᱭᱱᱚ ᱫᱚ ᱜᱤᱫᱽᱨᱟᱹ ᱦᱚᱲ, ᱱᱚᱣᱟ ᱠᱟᱛᱷᱟ ᱨᱮᱱᱟᱜ ᱪᱚᱴ ᱯᱷᱮᱰ ᱚᱠᱟ ᱦᱚᱸ ᱵᱟᱭ ᱵᱩᱡᱷᱟᱹᱣ ᱨᱮᱦᱚᱸ ᱮᱸᱜᱟᱛ ᱛᱮᱫ ᱟᱜ ᱟᱨᱟᱜ ᱯᱩᱸᱰ ᱢᱮᱫᱦᱟ ᱧᱮᱞᱛᱮ ᱵᱚᱛᱚᱨ ᱡᱟᱞᱟ ᱜᱷᱟᱨᱚᱸᱡᱽ ᱨᱮᱱᱟᱜ ᱡᱟᱦᱟᱱ ᱠᱟᱹᱢᱤ ᱜᱮ ᱟᱹᱰᱤ ᱪᱚᱴᱚᱠ ᱮ ᱟᱸᱡᱚᱢᱟ᱾ ᱢᱟᱦᱟ ᱛᱟᱭᱚᱢ ᱪᱟᱸᱫᱚ, ᱥᱮᱨᱢᱟ ᱛᱟᱭᱚᱢ ᱥᱮᱨᱢᱟ ᱯᱟᱨᱚᱢᱚᱜ ᱥᱟᱶ ᱥᱟᱶᱛᱮ ᱢᱟᱭᱱᱚ ᱢᱟᱹᱭ ᱫᱚ ᱵᱟᱹᱭ ᱵᱟᱹᱭ ᱛᱮᱭ ᱦᱟᱨᱟ ᱵᱩᱨᱩᱭᱮᱱᱟ᱾ ᱱᱮᱛᱟᱨ ᱫᱚᱭ ᱢᱟᱨᱟᱝ ᱟᱠᱟᱱᱟ, ᱵᱩᱜᱤ ᱵᱟᱹᱲᱤᱡ ᱥᱟᱱᱟᱢᱟᱜ ᱮ ᱵᱩᱡᱷᱟᱹᱣᱟ᱾ ᱛᱩᱫ ᱨᱚᱦᱚᱭ ᱠᱷᱚᱱ ᱮᱛᱚᱦᱚᱵ ᱠᱟᱛᱮ ᱡᱮᱨᱮᱲ ᱯᱚᱛᱟᱣ, ᱦᱟᱺᱰᱤ ᱵᱚᱰᱚᱡ, ᱯᱮᱲᱟ ᱵᱮᱦᱟᱨ, ᱟᱹᱛᱩ ᱚᱲᱟᱜ ᱨᱮᱱᱟᱜ ᱚᱠᱟ ᱠᱟᱹᱢᱤ ᱛᱮᱦᱚᱸ ᱵᱟᱢ ᱟᱴᱚᱠ ᱠᱮᱭᱟ᱾ ᱡᱚᱛᱚᱱᱟᱜ ᱠᱟᱹᱢᱤ ᱜᱮ ᱟᱹᱰᱤ ᱱᱟᱯᱟᱭᱮ ᱵᱟᱰᱟᱭᱟ᱾ ᱚᱱᱟ ᱛᱮᱜᱮ ᱛᱚ ᱛᱮᱨᱮᱞᱰᱤ ᱨᱟᱥᱤ ᱟᱹᱛᱩ ᱨᱮᱱ ᱟᱡ ᱡᱩᱨᱤ ᱠᱩᱲᱤ ᱜᱤᱫᱽᱨᱟᱹ ᱢᱟᱭᱱᱚ ᱥᱟᱶ ᱛᱩᱞᱩᱡ ᱠᱟᱛᱮ ᱠᱚ ᱮᱜᱮᱨ ᱫᱟᱨᱟᱢ ᱠᱚᱣᱟ᱾ ᱢᱮᱛᱟ ᱠᱚᱣᱟ ᱠᱚ, "ᱢᱟᱭᱱᱚ ᱧᱮᱞᱮᱯᱮ, ᱢᱟᱭᱱᱚ ᱫᱚ ᱥᱟᱱᱟᱢ ᱦᱚᱲ ᱟᱹᱰᱤ ᱠᱚ ᱥᱟᱨᱦᱟᱣᱮᱭᱟ, ᱡᱚᱛᱚ ᱜᱮ ᱟᱹᱰᱤ ᱠᱚ ᱠᱩᱥᱤᱭᱟᱭᱟ, ᱧᱮᱞᱛᱮ ᱡᱮᱢᱚᱱ ᱮ ᱪᱮᱨᱦᱟᱣᱟ, ᱨᱚᱲ ᱞᱟᱸᱫᱟ ᱦᱚᱸ ᱛᱟᱭ ᱚᱱᱠᱟ ᱜᱮ ᱟᱹᱰᱤ ᱱᱟᱯᱟᱭ᱾ ᱮᱥᱮᱞ ᱩᱥᱩᱞ ᱛᱮᱞ ᱥᱟᱣᱟᱨ ᱦᱚᱲᱢᱚ, ᱢᱮᱱ ᱜᱟᱱᱚᱜᱼᱟ ᱥᱚᱨᱚᱜᱽ ᱯᱩᱨᱤ ᱨᱮᱱᱟᱜ ᱪᱟᱣᱨᱤᱭᱟ ᱢᱮᱞᱟᱨᱮ ᱪᱟᱸᱫᱚ ᱫᱚ ᱡᱟᱹᱱᱤᱡ ᱥᱟᱱᱟᱢ ᱞᱮᱠᱟᱱ ᱨᱩᱯ ᱜᱩᱱ ᱢᱟᱭᱱᱚ ᱢᱟᱹᱭ ᱜᱮᱭ ᱥᱚᱞᱚᱝ ᱟᱠᱟᱫᱮᱭᱟ᱾ ᱞᱮᱣᱮᱨ ᱠᱚᱫᱚᱨ ᱪᱷᱮᱢᱮᱠ ᱛᱟᱲᱟᱢ ᱵᱚᱸᱜᱟ ᱠᱩᱲᱤ ᱜᱮᱢ ᱢᱚᱱᱮ ᱠᱟᱭᱟ, ᱚᱞ ᱯᱟᱲᱦᱟᱣ ᱛᱮᱦᱚᱸ ᱵᱟᱭ ᱠᱚᱢᱟ, ᱠᱚᱞᱮᱡᱽ ᱨᱮ ᱚᱞᱚᱜ ᱠᱟᱱᱟ᱾ ᱚᱱᱟᱛᱮ ᱢᱟᱭᱱᱚ ᱨᱮᱱ ᱱᱟᱣᱟ ᱯᱮᱲᱟ ᱫᱟᱨᱟᱢ ᱛᱮ ᱟᱭᱩ ᱵᱟᱵᱟ ᱫᱚᱠᱤᱱ ᱦᱚᱨᱚᱵᱚᱨᱚ ᱟᱠᱟᱱᱟ᱾ ᱨᱟᱭᱵᱟᱨ ᱠᱚ ᱫᱩᱣᱟᱹᱨ ᱜᱮᱠᱚ ᱦᱮᱸᱰᱮᱨ ᱪᱟᱵᱟ ᱠᱮᱫᱟ᱾ ᱦᱟᱹᱱᱤ ᱵᱚᱞᱚᱜ ᱠᱟᱱ, ᱱᱩᱭ ᱩᱰᱩᱠᱚᱜ ᱠᱟᱱ, ᱢᱟᱭᱱᱚ ᱢᱟᱹᱭ ᱨᱮᱱ ᱮᱸᱜᱟᱛ ᱟᱯᱟᱛ ᱚᱠᱟ ᱜᱮ ᱵᱟᱝᱠᱤᱱ ᱜᱚᱴᱟ ᱫᱟᱲᱮᱭᱟᱜ ᱠᱟᱱᱟ, ᱵᱟᱝ ᱫᱚ ᱱᱟᱣᱟ ᱯᱮᱲᱟ ᱦᱟᱛᱟᱣ ᱛᱮ ᱜᱟᱱᱚᱜ, ᱵᱟᱝ ᱫᱚ ᱵᱟᱝ ᱦᱟᱛᱟᱣ ᱛᱮ ᱜᱟᱱᱚᱜ᱾ ᱚᱠᱚᱭ ᱫᱚᱠᱤᱱ ᱦᱮᱸ ᱟᱠᱚᱣᱟ ᱟᱨ ᱚᱠᱚᱭ ᱫᱚᱠᱤᱱ ᱵᱟᱝ ᱟᱠᱚᱣᱟ᱾ ᱵᱟᱝ ᱵᱟᱝ ᱛᱮ ᱱᱟᱣᱟ ᱯᱮᱲᱟ ᱫᱚᱠᱤᱱ ᱫᱟᱨᱟᱢ ᱠᱮᱫ ᱠᱚᱣᱟ ᱟᱹᱰᱤ ᱥᱟᱺᱜᱤᱧ ᱫᱤᱥᱚᱢ᱾ ᱠᱳᱞᱠᱟᱛᱟ ᱢᱟᱨᱟᱝ ᱵᱟᱡᱟᱨ ᱨᱟᱥᱤᱱᱟᱜᱟᱨ ᱟᱛᱩ ᱨᱮᱱ ᱡᱟᱶᱟᱭ ᱵᱟᱹᱵᱩ ᱫᱚ ᱡᱟᱫᱚᱵᱽᱯᱩᱨ ᱡᱮᱜᱮᱛ ᱵᱤᱫᱽᱫᱟᱹᱜᱟᱲ ᱨᱮᱱ ᱯᱨᱚᱯᱷᱮᱥᱟᱨ᱾ ᱢᱟᱭᱱᱚ ᱨᱮᱱ ᱦᱟᱛᱚᱢ ᱠᱩᱢᱟᱹᱝ, ᱢᱟᱢᱟ ᱢᱟᱢᱤ, ᱠᱟᱠᱟ ᱠᱟᱠᱤ ᱥᱟᱱᱟᱢ ᱠᱚᱣᱟᱜ ᱜᱮ ᱟᱹᱰᱤ ᱠᱩᱥᱤ᱾ ᱚᱱᱟᱛᱮ ᱧᱮᱞ ᱧᱮᱯᱮᱞ, ᱦᱚᱨᱚᱜ ᱪᱤᱱ ᱥᱟᱱᱟᱢᱟᱜ ᱠᱟᱹᱢᱤ ᱦᱚᱨᱟ ᱜᱮ ᱟᱹᱰᱤ ᱞᱚᱜᱚᱱ ᱠᱚ ᱠᱚᱨᱟᱣ ᱠᱮᱫᱟ᱾ ᱨᱟᱹᱥᱠᱟᱹ ᱥᱟᱞᱟᱜ ᱥᱟᱹᱜᱩᱱ ᱵᱟᱯᱞᱟ ᱫᱤᱱ ᱠᱷᱚᱱ ᱦᱚᱸᱠᱚ ᱱᱮᱰᱟ ᱠᱮᱫᱟ᱾ ᱢᱟᱭᱱᱚ ᱢᱟᱹᱭᱟᱜ ᱥᱟᱹᱜᱩᱱ ᱵᱟᱯᱞᱟ ᱠᱷᱟᱹᱛᱤᱨ ᱛᱮᱨᱮᱞᱰᱤ ᱨᱟᱹᱥᱤ ᱟᱹᱛᱩ ᱨᱮᱱ ᱦᱚᱲ ᱫᱚ ᱠᱩᱥᱤ ᱨᱟᱹᱥᱠᱟᱹ ᱛᱮᱠᱚ ᱪᱷᱟᱜ ᱪᱷᱩᱨ ᱪᱟᱵᱟ ᱟᱠᱟᱱᱟ᱾ ᱢᱟᱹᱡᱷᱤ ᱛᱷᱟᱱ ᱨᱮ ᱟᱠᱟ ᱢᱮᱱᱟᱜ ᱴᱟᱢᱟᱠ ᱛᱩᱢᱫᱟᱹᱜ ᱠᱚ ᱚᱨ ᱡᱚᱲ ᱮᱫᱟ᱾ ᱟᱹᱭᱩᱵ ᱟᱠᱟᱱ ᱥᱮ ᱴᱟᱢᱟᱠ ᱛᱩᱢᱫᱟᱹᱜ ᱥᱟᱰᱮ, ᱥᱟᱹᱜᱩᱱ ᱵᱟᱯᱞᱟ ᱨᱮᱱᱟᱜ ᱦᱤᱸᱥᱤᱫ ᱦᱚᱭ, ᱫᱚᱝ ᱥᱮᱨᱮᱧ ᱛᱮ ᱛᱮᱨᱮᱞᱰᱤ ᱨᱟᱹᱥᱤ ᱟᱹᱛᱩ ᱫᱚ ᱧᱚᱦᱚᱲ ᱧᱚᱦᱚᱲᱚᱜ ᱠᱟᱱᱟ᱾ ᱟᱹᱛᱩ ᱨᱮᱱ ᱦᱟᱲᱟᱢ ᱵᱩᱲᱦᱤ ᱠᱚᱲᱟ ᱠᱩᱲᱤ ᱥᱮᱨᱮᱧ ᱠᱚ ᱥᱮᱨᱮᱧ ᱦᱮᱣᱟᱜ ᱠᱟᱱᱟ᱾ ᱢᱚᱱᱮ ᱦᱩᱭᱩᱜ ᱠᱟᱱᱟ ᱢᱟᱭᱱᱚᱣᱟᱜ ᱵᱟᱯᱞᱟ ᱨᱮ ᱵᱟᱹᱨᱭᱟᱹᱛ ᱠᱚᱫᱚ ᱦᱟᱸᱜ ᱠᱚ ᱵᱷᱟᱜᱟᱣ ᱠᱚᱜᱮᱭᱟ᱾ ᱨᱟᱹᱥᱠᱟᱹ ᱨᱚᱢᱚᱡᱽ ᱛᱮ ᱛᱮᱨᱮᱞᱰᱤ ᱨᱟᱹᱥᱤ ᱟᱹᱛᱩ ᱨᱮᱱᱟᱜ ᱨᱩᱯ ᱜᱮ ᱵᱚᱫᱚᱞ ᱟᱠᱟᱱᱟ᱾ ᱥᱩᱨ ᱥᱩᱯᱩᱨ ᱟᱹᱛᱩ ᱦᱚᱲᱟᱜ ᱦᱚᱸ ᱡᱟᱹᱯᱤᱫ ᱵᱟᱹᱱᱩᱜ᱾ ᱢᱟᱭᱱᱚᱣᱟᱜ ᱵᱟᱯᱞᱟ ᱨᱮ ᱫᱚᱝ ᱮᱱᱮᱡ ᱦᱤᱡᱩᱜ ᱞᱟᱹᱜᱤᱫ ᱠᱚ ᱥᱟᱹᱛ ᱥᱟᱯᱲᱟᱜ ᱠᱟᱱᱟ᱾ ᱠᱟᱛᱷᱟ ᱨᱮ ᱵᱟᱝ ᱠᱚ ᱢᱮᱱᱟ, ᱡᱟᱦᱟᱸᱭᱮ ᱵᱟᱯᱞᱟᱜ ᱠᱟᱱ ᱩᱱᱤᱭᱟᱜ ᱢᱟ ᱢᱚᱱ ᱵᱟᱹᱱᱩᱜ, ᱯᱟᱲᱟ ᱯᱩᱲᱥᱤ ᱦᱚᱲᱟᱜ ᱡᱟᱹᱯᱤᱫ ᱵᱟᱹᱱᱩᱜ᱾ ᱱᱤᱝᱠᱟᱹ ᱜᱮ ᱦᱩᱭ ᱞᱮᱱᱟ ᱛᱮᱨᱮᱞᱰᱤ ᱨᱟᱹᱥᱤ ᱟᱹᱛᱩ ᱨᱮᱱᱟᱜ ᱪᱤᱛᱟᱹᱨ ᱦᱚᱸ᱾ ᱡᱚᱛᱚ ᱦᱚᱲ ᱜᱮ ᱫᱟᱜ ᱫᱟᱨᱟᱢ ᱪᱮᱬᱮ ᱞᱮᱠᱟ ᱠᱚ ᱠᱚᱭᱚᱜ ᱟᱠᱟᱫᱟ ᱢᱟᱭᱱᱚ ᱢᱟᱹᱭᱟᱜ ᱥᱟᱹᱜᱩᱱ ᱵᱟᱯᱞᱟ᱾ ᱛᱟᱺᱜᱤ ᱛᱟᱲᱟᱜ ᱛᱮ ᱱᱮᱰᱟ ᱢᱟᱦᱟ ᱦᱚᱸ ᱥᱮᱴᱮᱨ ᱮᱱᱟ᱾ ᱢᱟᱭᱱᱚ ᱢᱟᱹᱭᱟᱜ ᱥᱟᱹᱜᱩᱱ ᱵᱟᱯᱞᱟ ᱦᱚᱸ ᱟᱹᱰᱤ ᱱᱟᱯᱟᱭ ᱛᱮ ᱦᱩᱭ ᱮᱱᱟ᱾ ᱱᱤᱛᱚᱜ ᱫᱚ ᱢᱟᱭᱱᱚ ᱥᱟᱸᱜᱮ ᱡᱤᱭᱟᱹᱛ ᱵᱟᱨᱮᱛ ᱟᱨ ᱵᱟᱹᱨᱭᱟᱹᱛ ᱠᱚ ᱟᱛᱮᱫ ᱡᱟᱶᱟᱭ ᱚᱲᱟᱜ ᱠᱚ ᱵᱤᱫᱟᱹᱭᱮ ᱠᱟᱱᱟ᱾ ᱢᱮᱫ ᱯᱮᱨᱮᱡ ᱢᱮᱫ ᱫᱟᱜ ᱟᱛᱮᱫ ᱡᱟᱱᱟᱢ ᱫᱤᱥᱚᱢ ᱮ ᱵᱟᱹᱜᱤᱭᱟᱜ ᱠᱟᱱᱟ᱾ ᱥᱟᱫᱷᱮᱨ ᱨᱤᱱᱤᱡ ᱢᱟᱭᱱᱚ ᱮᱸᱜᱟᱛ ᱟᱯᱟᱛ ᱡᱚᱦᱟᱨ ᱠᱤᱱ ᱟᱛᱟᱝ ᱠᱮᱫᱟ᱾ ᱥᱚᱝᱥᱟᱨ ᱡᱤᱭᱚᱱ ᱨᱮᱱᱟᱜ ᱞᱟᱦᱟᱱᱛᱤ ᱯᱟᱹᱣᱲᱤ ᱨᱮ ᱛᱷᱩᱢ ᱟᱥᱤᱥ ᱠᱤᱱ ᱪᱟᱞ ᱟᱫᱮᱭᱟ᱾ ᱜᱟᱹᱰᱤ ᱨᱮᱭ ᱫᱮᱡ ᱮᱱᱟ᱾ ᱟᱡ ᱨᱮᱱ ᱪᱷᱟᱛᱟ ᱫᱟᱨᱮ ᱥᱩᱨ ᱨᱮᱭ ᱫᱩᱲᱩᱵ ᱮᱱᱟ᱾ ᱫᱚᱢᱮᱞ ᱫᱚᱢᱮᱞ ᱯᱮᱲᱟ ᱯᱟᱹᱲᱦᱟᱹ ᱠᱩᱞᱦᱤ ᱢᱩᱪᱟᱹᱫ ᱫᱷᱟᱹᱵᱤᱡ ᱢᱟᱭᱱᱚ ᱢᱟᱹᱭ ᱠᱚ ᱠᱚᱭᱚᱜ ᱜᱚᱫ ᱠᱟᱭ ᱠᱟᱱᱟ᱾ ᱡᱤᱭᱟᱹᱛ ᱵᱟᱨᱮᱛ ᱟᱨ ᱵᱟᱹᱨᱭᱟᱹᱛ ᱠᱚᱫᱚ ᱮᱱᱮᱡ ᱥᱮᱨᱮᱧ ᱛᱮᱠᱚ ᱜᱷᱟᱢᱟᱜᱷᱚᱴ ᱪᱟᱵᱟ ᱟᱠᱟᱱᱟ᱾ ᱢᱮᱱᱠᱷᱟᱱ ᱢᱟᱭᱱᱚ ᱢᱟᱹᱭ ᱫᱚ ᱠᱚᱲᱟᱢ ᱪᱮᱛᱟᱱ ᱦᱤᱰᱤᱨ ᱦᱤᱰᱤᱨ ᱢᱮᱫ ᱫᱟᱜ ᱡᱚᱨᱚᱜ ᱛᱩᱞᱩᱡ ᱩᱭᱦᱟᱹᱨᱚᱜ ᱠᱟᱱᱟᱭ ᱡᱟᱶᱟᱭ ᱚᱲᱟᱜ ᱨᱮᱱᱟᱜ ᱠᱟᱛᱷᱟ᱾ ᱟᱡ ᱢᱟᱛᱚ ᱟᱹᱛᱩ ᱚᱲᱟᱜ ᱨᱮ ᱦᱟᱨᱟ ᱟᱠᱟᱱ, ᱵᱟᱭ ᱵᱟᱰᱟᱭᱟ ᱥᱟᱦᱟᱨ ᱱᱟᱜᱟᱨ ᱨᱮᱱᱟᱜ ᱟᱪᱟᱨ ᱵᱮᱦᱟᱨ᱾ ᱵᱮᱱ ᱵᱤᱱ ᱟᱛᱮ ᱨᱚᱲ ᱦᱚᱸ ᱩᱞᱟᱹᱴ ᱯᱟᱞᱟᱴ ᱜᱮᱭ ᱵᱩᱡᱷᱟᱹᱣᱟ᱾ ᱟᱹᱛᱩ ᱚᱲᱟᱜ ᱨᱮᱱᱟᱜ ᱫᱟᱜ ᱢᱟᱹᱰᱤ ᱟᱲᱟᱜ ᱛᱤᱠᱤ ᱵᱮᱜᱚᱨ ᱥᱚᱦᱚᱨ ᱵᱟᱡᱟᱨ ᱨᱮᱱᱟᱜ ᱦᱟᱭ ᱴᱮᱴᱟᱥ ᱩᱛᱩ ᱫᱟᱠᱟ ᱢᱟᱛᱚ ᱵᱟᱭ ᱵᱟᱰᱟᱭ᱾ ᱱᱟᱜᱟᱨ ᱫᱤᱥᱚᱢ ᱨᱮᱱᱟᱜ ᱡᱷᱟᱹᱞᱩᱝ ᱡᱷᱟᱹᱯᱩᱝ ᱦᱚᱨᱚᱜ ᱵᱟᱸᱫᱮ ᱦᱚᱸ ᱵᱩᱠᱲᱩ ᱜᱮᱭ ᱵᱩᱡᱷᱟᱹᱣᱟ᱾ ᱦᱟᱺᱰᱤ ᱵᱚᱰᱚᱡ ᱵᱮᱜᱚᱨ ᱪᱟ ᱨᱮ ᱛᱤᱱᱟᱹᱜ ᱪᱤᱱᱤ ᱮᱢᱟᱜ ᱠᱷᱟᱱ ᱪᱟ ᱥᱤᱵᱤᱞᱟ, ᱚᱱᱟ ᱦᱚᱸ ᱵᱟᱰᱟᱭ ᱵᱟᱹᱱᱩᱜ ᱛᱟᱭᱟ᱾ ᱚᱛ ᱡᱟᱯᱟᱜ ᱜᱚᱰ ᱡᱚᱦᱟᱨ ᱵᱮᱜᱚᱨ ᱮᱴᱟᱜ ᱵᱮᱦᱟᱨ ᱢᱟ ᱵᱟᱭ ᱵᱟᱰᱟᱭ᱾ ᱪᱩᱸᱰᱩᱜ ᱪᱟᱴᱠᱤ ᱛᱮ ᱛᱟᱲᱟᱢ ᱢᱟ ᱦᱟᱲᱮᱫ ᱯᱟᱴᱮᱫ ᱜᱮᱭ ᱵᱩᱡᱷᱟᱹᱣ᱾ ᱟᱡ ᱡᱟᱶᱟᱭ ᱨᱮᱱ ᱪᱟᱹᱠᱨᱤᱡᱤᱵᱤ ᱵᱷᱚᱫᱽᱫᱚ ᱥᱚᱫᱽᱫᱚ ᱦᱚᱲ ᱥᱟᱶ ᱟᱭᱟᱜ ᱨᱚᱲ ᱞᱟᱸᱫᱟ ᱢᱮᱥᱟᱜ ᱛᱟᱭᱟ ᱥᱮ ᱵᱟᱝ, ᱞᱟᱡᱟᱣ ᱜᱮᱭ ᱟᱹᱭᱠᱟᱹᱣ ᱮᱫᱟ᱾ ᱱᱚᱣᱟ ᱠᱚ ᱠᱟᱛᱷᱟ ᱩᱭᱦᱟᱹᱨ ᱛᱮ ᱯᱟᱜᱽᱞᱤ ᱯᱟᱜᱽᱞᱤ ᱜᱮᱭ ᱵᱩᱡᱷᱟᱹᱣ ᱮᱫᱟ᱾ ᱜᱟᱹᱰᱤ ᱞᱟᱲᱟᱣ ᱮᱱᱟ᱾ ᱢᱟᱭᱱᱚ ᱢᱟᱹᱭ ᱫᱚ ᱡᱚᱦᱟ ᱪᱟᱯᱚ ᱨᱮᱜᱮᱭ ᱛᱟᱦᱮᱸᱭᱮᱱᱟ᱾ ᱢᱚᱱᱮᱨᱮ ᱛᱟᱹᱦᱩ ᱜᱮ ᱠᱩᱠᱞᱤ ᱦᱮᱡ ᱟᱭ ᱠᱟᱱᱟ ᱡᱟᱶᱟᱭ ᱚᱲᱟᱜ ᱨᱮᱱᱟᱜ ᱠᱟᱛᱷᱟ᱾ ᱡᱟᱶᱟᱭ ᱚᱲᱟᱜ, ᱱᱚᱣᱟ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱞᱟᱹᱭ ᱠᱮᱫᱟᱭ ᱨᱟᱵᱚᱱ ᱵᱟᱥᱠᱮ᱾ ᱥᱟᱶᱦᱮᱫ ᱟᱠᱷᱲᱟ ᱠᱤᱸᱫᱽᱨᱤ ᱨᱮ ᱱᱤᱛᱚᱜ ᱟᱸᱡᱚᱢ ᱛᱟᱵᱚᱱ ᱯᱮ ᱚᱱᱚᱬᱦᱮ᱾ ᱚᱬᱦᱮᱭᱮᱫᱟᱭ ᱚᱧᱡᱚᱞᱤ ᱠᱤᱥᱠᱩ᱾ ᱤᱧᱟᱹᱜ ᱯᱳᱭᱞᱳ ᱚᱱᱚᱬᱦᱮ, ᱦᱟᱦᱟᱲᱟᱜ ᱥᱤᱨᱡᱚᱱ᱾ ᱮᱜᱳ ᱥᱤᱨᱡᱚᱱᱤᱭᱟᱹ, ᱥᱤᱨᱡᱚᱱ ᱟᱭᱳ, ᱦᱟᱦᱟᱲᱟᱜ ᱟᱢᱟᱜ ᱥᱤᱨᱡᱚᱱ ᱢᱟᱹᱱᱢᱤ ᱡᱚᱱᱚᱢ, ᱵᱚᱸᱜᱟ ᱨᱩᱯ ᱟᱭᱢᱟ ᱜᱚᱲᱦᱚᱱ, ᱡᱚᱛᱚ ᱨᱮ ᱟᱢᱟᱜ ᱫᱟᱭᱟ ᱫᱩᱞᱟᱹᱲ᱾ ᱦᱟᱦᱟᱲᱟᱜ ᱥᱤᱨᱡᱚᱱ ᱟᱭᱳ ᱠᱚᱞᱮ ᱠᱩᱠᱷᱤ ᱠᱷᱚᱱ, 10 ᱪᱟᱸᱫᱚ 10 ᱢᱟᱦᱟ, ᱛᱤᱱᱟᱹᱜ ᱠᱮᱱᱮ ᱠᱚᱛᱮ ᱫᱷᱟᱹᱨᱛᱤ ᱥᱚᱵᱷᱟ᱾ ᱮᱜᱳ ᱥᱤᱨᱡᱚᱱᱤᱭᱟᱹ, ᱥᱤᱨᱡᱚᱱ ᱟᱭᱳ, ᱦᱟᱦᱟᱲᱟᱜ ᱥᱤᱨᱡᱚᱱ ᱡᱤᱱᱛᱤ ᱯᱤᱯᱤᱲ, ᱦᱟᱹᱥ ᱦᱟᱹᱥᱞᱤ ᱛᱟᱭᱟᱝ ᱢᱟᱜᱟᱲ, ᱤᱪᱟᱹᱜ ᱠᱟᱴᱠᱚᱢ ᱞᱮᱸᱰᱮᱫ ᱦᱚᱨᱚ ᱵᱚᱣᱟᱲ, ᱥᱚᱱᱮᱨ ᱫᱷᱟᱹᱨᱛᱤ ᱦᱩᱱᱟᱹᱨ ᱨᱩᱯ ᱛᱮ ᱜᱚᱲᱦᱚᱱ, ᱡᱚᱛᱚᱢ ᱨᱮ ᱟᱢᱟᱜ ᱫᱟᱭᱟ ᱫᱩᱞᱟᱹᱲ᱾ ᱦᱟᱦᱟᱲᱟᱜ ᱥᱤᱨᱡᱚᱱ, ᱚᱠᱚᱭ ᱫᱚᱭ ᱩᱰᱟᱹᱜ, ᱚᱠᱚᱭ ᱫᱚᱭ ᱛᱟᱲᱟᱢ, ᱡᱟᱭᱡᱩᱜᱽ ᱞᱟᱹᱜᱤᱫ ᱫᱚ ᱚᱠᱚᱭ ᱦᱚᱸ ᱜᱮ ᱵᱟᱝ᱾ ᱱᱤᱨᱟᱹᱞᱟ ᱱᱤᱨᱚᱲ ᱫᱷᱟᱹᱨᱛᱤ ᱥᱚᱵᱷᱟᱭ᱾ ᱮᱜᱳ ᱥᱤᱨᱡᱚᱱᱤᱭᱟᱹ, ᱥᱤᱨᱡᱚᱱ ᱟᱭᱳ, ᱦᱟᱦᱟᱲᱟᱜ ᱟᱢᱟᱜ ᱥᱤᱨᱡᱚᱱ ᱵᱤᱨ ᱵᱩᱨᱩ, ᱡᱚ ᱵᱤᱞᱤ ᱵᱟᱦᱟ ᱡᱤᱭᱟᱹᱲ ᱦᱟᱹᱨᱭᱟᱹᱲ, ᱥᱮᱨᱢᱟ ᱯᱩᱨᱟᱹᱜ ᱥᱟᱶ ᱥᱟᱶᱛᱮ ᱢᱟᱨᱮ ᱢᱟᱹᱲᱩᱨ ᱨᱩᱯᱮᱢ ᱟᱹᱨᱩᱭ, ᱱᱟᱣᱟ ᱞᱮᱜᱮᱡ ᱥᱟᱣᱟᱨ ᱥᱟᱡᱟᱣ ᱨᱩᱣᱟᱹᱲ᱾ ᱦᱟᱦᱟᱲᱟᱜ ᱥᱤᱨᱡᱚᱱ, ᱢᱟᱹᱱᱢᱤ ᱡᱚᱱᱚᱢ ᱜᱩᱡᱩᱜ ᱦᱩᱭᱩᱜ, ᱫᱟᱨᱮ ᱱᱟᱹᱲᱤ ᱥᱟᱡᱟᱣ ᱨᱩᱣᱟᱹᱲ, ᱡᱚᱛᱚ ᱜᱮ ᱟᱢᱟᱜ ᱞᱤᱞᱟᱹ ᱠᱷᱮᱞᱟ᱾ ᱥᱟᱪᱟᱨᱦᱮᱫ ᱫᱟᱲᱮᱛᱮ ᱫᱷᱟᱹᱨᱛᱤᱢ ᱥᱚᱵᱷᱟᱭ᱾ ᱮᱜᱳ ᱥᱤᱨᱡᱚᱱᱤᱭᱟᱹ ᱥᱤᱨᱡᱚᱱ ᱟᱭᱳ, ᱦᱟᱦᱟᱲᱟᱜ ᱟᱢᱟᱜ ᱥᱤᱨᱡᱚᱱ ᱱᱟᱹᱭ ᱜᱟᱰᱟ ᱫᱚᱨᱭᱟ ᱫᱟᱜ, ᱫᱟᱜ ᱨᱮᱭᱟᱜ ᱱᱟᱱᱟᱱ ᱨᱩᱯ ᱟᱹᱨᱩ, ᱱᱟᱯᱟᱭ ᱥᱟᱹᱜᱩᱱ ᱥᱩᱠ ᱞᱟᱹᱜᱤᱫ ᱫᱟᱜ, ᱡᱤᱣᱤ ᱠᱟᱹᱦᱤᱥ ᱫᱩᱠ ᱥᱟᱶᱦᱚ ᱫᱟᱜ᱾ ᱥᱮᱨᱢᱟ ᱛᱟᱭᱚᱢ ᱥᱮᱨᱢᱟ ᱫᱟᱜ ᱫᱟᱨᱟᱢ ᱪᱮᱬᱮ ᱫᱟᱜ ᱟᱥᱨᱮ ᱛᱟᱺᱜᱤ ᱨᱮᱭ ᱛᱟᱦᱮᱱ᱾ ᱢᱟᱹᱱᱢᱤ ᱡᱤᱭᱚᱱ ᱦᱚᱸ ᱞᱤᱸᱜᱤᱱ ᱫᱟᱜ, ᱢᱟᱹᱱᱢᱤ ᱡᱤᱭᱚᱱ ᱜᱩᱡᱩᱜ ᱨᱮᱫᱚ ᱫᱟᱜ ᱫᱚᱲᱚᱢ᱾ ᱦᱟᱦᱟᱲᱟᱜ ᱥᱤᱨᱡᱚᱱ, ᱚᱱᱛᱚᱨ ᱢᱚᱱᱮ ᱡᱤᱣᱤ ᱫᱚᱨᱭᱟ ᱫᱟᱜ ᱞᱮᱠᱟ ᱛᱮᱛᱟᱝ ᱛᱤᱨᱯᱤᱫ ᱩᱰᱩᱞ ᱰᱩᱵᱩᱞᱚᱜ ᱞᱮᱜᱮᱢᱚᱜᱼᱟ᱾ ᱡᱚᱛᱚ ᱜᱮ ᱟᱢᱟᱜ ᱫᱟᱭᱟ ᱨᱮᱭᱟᱜ ᱫᱚᱨᱭᱟ᱾ ᱛᱤᱱᱟᱹᱜ ᱨᱤᱞᱟᱹᱢᱟᱞᱟ ᱡᱤᱭᱚᱱ ᱡᱤᱣᱤᱭ ᱥᱚᱦᱟᱭ᱾ ᱦᱟᱦᱟᱲᱟᱜ ᱥᱤᱨᱡᱚᱱ, ᱚᱱᱛᱚᱨ ᱢᱚᱱᱮ ᱡᱤᱣᱤ ᱫᱚᱨᱭᱟ ᱫᱟᱜ ᱞᱮᱠᱟ ᱛᱮᱛᱟᱝ ᱛᱤᱨᱯᱤᱫ ᱩᱰᱩᱞ ᱰᱩᱵᱩᱞᱚᱜ ᱞᱮᱜᱮᱢᱚᱜᱼᱟ᱾ ᱡᱚᱛᱚ ᱜᱮ ᱟᱢᱟᱜ ᱫᱟᱭᱟ ᱨᱮᱭᱟᱜ ᱫᱚᱨᱭᱟ᱾ ᱛᱤᱱᱟᱹᱜ ᱨᱤᱞᱟᱹᱢᱟᱞᱟ ᱡᱤᱭᱚᱱ ᱡᱤᱣᱤᱭ ᱥᱚᱦᱟᱭ᱾ ᱦᱟᱦᱟᱲᱟᱜ ᱥᱤᱨᱡᱚᱱ, ᱚᱱᱛᱚᱨ ᱢᱚᱱᱮ ᱡᱤᱣᱤ ᱫᱚᱨᱭᱟ ᱫᱟᱜ ᱞᱮᱠᱟ ᱛᱮᱛᱟᱝ ᱛᱤᱨᱯᱤᱫ ᱩᱰᱩᱞ ᱰᱩᱵᱩᱞᱚᱜ ᱞᱮᱜᱮᱢᱚᱜᱼᱟ᱾ ᱡᱚᱛᱚ ᱜᱮ ᱟᱢᱟᱜ ᱫᱟᱭᱟ ᱨᱮᱭᱟᱜ ᱫᱚᱨᱭᱟ᱾ ᱛᱤᱱᱟᱹᱜ ᱨᱤᱞᱟᱹᱢᱟᱞᱟ ᱡᱤᱭᱚᱱ ᱡᱤᱣᱤᱭ ᱥᱚᱦᱟᱭ᱾ ᱤᱧᱟᱹᱜ ᱫᱚᱥᱟᱨ ᱚᱱᱚᱬᱦᱮ, ᱞᱚᱜ ᱠᱟᱱ᱾ ᱞᱚᱜ ᱠᱟᱱ, ᱟᱛᱟᱨᱚᱜ ᱠᱟᱱ, ᱫᱤᱥᱚᱢ ᱡᱟᱠᱟᱛ ᱵᱤᱨ ᱵᱩᱨᱩ ᱞᱚ ᱛᱚᱨᱚᱡᱚᱜ ᱠᱟᱱ᱾ ᱫᱷᱩᱲ ᱥᱟᱹᱣ ᱨᱚᱝᱜᱚᱜ ᱠᱟᱱ ᱵᱤᱨ ᱵᱩᱨᱩ ᱫᱟᱨᱮ ᱱᱟᱹᱲᱤ᱾ ᱧᱤᱨ ᱠᱟᱱᱟ ᱠᱚ ᱡᱟᱛᱟᱨ ᱠᱟᱛᱟᱨ ᱡᱤᱵᱽ ᱡᱤᱭᱟᱹᱞᱤ, ᱡᱤᱱᱛᱤ ᱯᱤᱯᱤᱲᱤᱡ, ᱪᱮᱬᱮ ᱪᱤᱯᱨᱩᱫ᱾ ᱦᱟᱭ ᱨᱮ ᱢᱟᱹᱱᱢᱤ ᱵᱟᱨ ᱡᱟᱞᱟ, ᱟᱢᱟᱜ ᱠᱚᱲᱟᱢ ᱜᱮ ᱪᱚᱞᱚᱜ ᱠᱟᱱ᱾ ᱵᱟᱝ ᱫᱚᱢ ᱡᱟᱹᱯᱤᱫ ᱟᱠᱟᱫ, ᱵᱟᱝ ᱫᱚᱢ ᱟᱸᱫᱷᱟ ᱟᱠᱟᱱ᱾ ᱞᱚᱜ ᱠᱟᱱ ᱟᱹᱫᱤᱢ ᱟᱢᱟᱜ ᱞᱟᱡ ᱫᱟᱠᱟ, ᱛᱚᱨᱚᱡᱚᱜ ᱠᱟᱱ ᱟᱢᱟᱜ ᱟᱨᱡᱟᱣ᱾ ᱤᱲᱤᱡ ᱢᱮ, ᱫᱩᱞ ᱢᱮ ᱫᱟᱜ, ᱱᱚᱣᱟ ᱱᱤᱨᱟᱹᱞᱟ ᱦᱟᱹᱨᱭᱟᱹᱲ ᱫᱷᱟᱹᱨᱛᱤ ᱪᱮᱛᱟᱱ᱾ ᱫᱳᱜ ᱢᱮ ᱟᱢᱟᱜ ᱛᱟᱦᱮᱱ ᱴᱷᱟᱶ, ᱵᱟᱧᱪᱟᱣ ᱢᱮᱥᱮ ᱫᱷᱟᱹᱨᱛᱤ, ᱨᱩᱣᱟᱹᱲ ᱠᱟᱜ ᱢᱮ ᱡᱤᱭᱟᱹᱞᱤ ᱠᱚᱣᱟᱜ ᱥᱩᱯᱩᱞᱩᱠ ᱜᱷᱟᱨᱚᱸᱡᱽ᱾ ᱦᱟᱭ ᱨᱮ ᱢᱟᱹᱱᱢᱤ ᱚᱛᱮ, ᱟᱛᱮᱱ ᱢᱮ, ᱟᱢ ᱜᱮᱠᱚ ᱦᱚᱦᱚᱣᱟᱢ ᱠᱟᱱ ᱡᱤᱭᱟᱹᱞᱤ᱾ ᱮᱵᱷᱮᱱᱚᱜ ᱢᱮ, ᱫᱳᱜ ᱢᱮ, ᱚᱠᱛᱚ ᱛᱟᱦᱮᱱ ᱛᱮ᱾ ᱫᱟᱜ ᱫᱩᱞ ᱢᱮ, ᱛᱤᱨᱯᱤ ᱤᱲᱤᱡ ᱢᱮ, ᱫᱩᱜᱩᱨ ᱫᱩᱜᱩᱨ ᱞᱚᱜ ᱠᱟᱱ ᱫᱷᱟᱹᱨᱛᱤ ᱟᱭᱳ ᱠᱚᱲᱟᱢ ᱠᱚᱞᱮ᱾ ᱤᱧᱟᱹᱜ ᱛᱮᱥᱟᱨ ᱚᱱᱚᱬᱦᱮ, ᱥᱚᱥᱱᱚᱜ ᱥᱟᱶᱛᱟ᱾ ᱦᱚᱯᱚᱱ ᱢᱟᱹᱭ ᱥᱮᱛᱟᱜ ᱥᱮᱛᱟᱜ ᱵᱮᱨᱮᱫ ᱠᱟᱛᱮ ᱠᱟᱹᱢᱤ ᱪᱷᱩᱴᱟᱹᱜ ᱞᱟᱦᱟ ᱫᱩᱣᱟᱹᱨ ᱨᱮ ᱫᱟᱜ, ᱢᱚᱰᱚᱞᱤ, ᱵᱟᱹᱴᱤ ᱞᱚᱴᱟ ᱜᱷᱟᱥᱟᱣ ᱜᱤᱛᱤᱞ, ᱜᱮᱡ ᱜᱩᱨᱤᱡ, ᱪᱚᱸᱫᱟ ᱵᱟᱥᱟᱝ, ᱪᱷᱚᱸᱪ ᱯᱚᱛᱟᱣ, ᱛᱮᱠᱮ ᱥᱚᱵᱚᱫ, ᱞᱮᱠ ᱱᱮᱢᱮᱪᱟᱨ, ᱫᱷᱚᱨᱚᱢ ᱠᱚᱨᱚᱢ, ᱥᱟᱶᱛᱟ ᱱᱤᱨᱚᱲ ᱠᱟᱹᱨᱫᱷᱟᱹᱱᱤ᱾ ᱞᱟᱦᱟ ᱢᱮᱱᱟᱜ ᱥᱚᱥᱱᱚᱜ ᱥᱟᱶᱛᱟ, ᱡᱟᱦᱟᱸ ᱥᱟᱶᱛᱟ ᱨᱮ ᱵᱟᱹᱵᱩ ᱫᱚ ᱥᱮᱵᱟᱭ ᱥᱟᱹᱲᱤᱢ᱾ ᱦᱚᱯᱚᱱ ᱢᱟᱹᱭ ᱯᱩᱛᱞᱤ ᱵᱟᱸᱫᱮ᱾ ᱫᱤᱱᱟᱹᱢ ᱛᱮᱦᱮᱧ ᱫᱚ ᱵᱟᱝ ᱜᱟᱯᱟ, ᱯᱮᱲᱟ ᱧᱩᱛᱩᱢ ᱞᱚᱴᱟ ᱫᱟᱜ ᱞᱮᱛᱟᱲ, ᱵᱟᱝ ᱱᱮᱸᱰᱟ ᱞᱮᱱᱟ ᱥᱟᱹᱜᱩᱱ ᱢᱟᱦᱟ, ᱟᱛᱳ ᱫᱤᱥᱚᱢ ᱯᱮᱲᱟ ᱯᱟᱹᱲᱦᱟᱹ ᱢᱚᱪᱟ, ᱠᱷᱟᱯᱟᱭ ᱠᱷᱚᱯᱚᱭ ᱨᱚᱲ ᱢᱟᱜᱟᱞ᱾ ᱞᱟᱦᱟ ᱢᱮᱱᱟᱜ ᱥᱚᱥᱱᱚᱜ ᱥᱟᱶᱛᱟ, ᱡᱟᱦᱟᱸ ᱥᱟᱶᱛᱟ ᱨᱮ ᱵᱟᱹᱵᱩ ᱫᱚ ᱫᱷᱚᱨᱚᱢ ᱰᱟᱺᱜᱩᱣᱟᱹ᱾ ᱦᱚᱯᱚᱱ ᱢᱟᱹᱭ ᱡᱟᱶᱟᱭ ᱚᱲᱟᱜ, ᱥᱚᱱᱮᱨ ᱜᱷᱟᱨᱚᱸᱡᱽ ᱵᱤᱛᱟᱹᱣ ᱵᱤᱫᱟᱹᱞ, ᱠᱚᱞᱮ ᱵᱟᱞᱮ ᱵᱟᱝᱛᱮ ᱟᱛᱳ ᱦᱚᱲᱟᱜ ᱠᱚᱭᱚᱜ ᱢᱮᱫ ᱨᱮ ᱵᱮᱥᱟᱹᱜᱩᱱ, ᱠᱟᱹᱭᱡᱟᱹ ᱠᱷᱟᱹᱯᱟᱹᱨᱤ ᱱᱟᱦᱟᱪᱟᱨ ᱞᱤᱛᱟᱹᱲ, ᱥᱟᱶᱛᱟ ᱨᱮ ᱱᱤᱨᱤᱜᱷᱤᱱ ᱠᱚ ᱢᱚᱱᱮᱭᱮ᱾ ᱞᱟᱦᱟ ᱢᱮᱱᱟᱜ ᱥᱚᱥᱱᱚᱜ ᱥᱟᱶᱛᱟ, ᱡᱟᱦᱟᱸ ᱥᱟᱶᱛᱟ ᱨᱮ ᱵᱟᱹᱵᱩ ᱫᱚ ᱫᱚᱲᱦᱟᱭ ᱵᱟᱯᱞᱟ᱾ ᱵᱟᱦᱟ ᱥᱚᱨᱦᱟᱭ ᱵᱚᱸᱜᱟ ᱵᱩᱨᱩ, ᱛᱩᱯᱩ ᱯᱷᱟᱨᱪᱟ, ᱱᱮᱭᱚᱱ ᱫᱷᱚᱨᱚᱱ, ᱛᱮᱠᱮ ᱥᱚᱵᱚᱫ, ᱜᱮᱡ ᱜᱩᱨᱤᱡ, ᱨᱟᱹᱱᱩ ᱪᱟᱯᱟᱫ, ᱦᱟᱺᱰᱤ ᱫᱚᱦᱚ, ᱵᱚᱸᱜᱟ ᱯᱷᱩᱲᱩᱜ, ᱯᱟᱛᱲᱟ ᱯᱟᱹᱴᱤ, ᱵᱚᱸᱜᱟ ᱥᱟᱯᱟᱵ ᱥᱟᱡᱟᱣ ᱨᱮ ᱵᱟᱭ ᱠᱚ᱾ ᱞᱟᱦᱟ ᱢᱮᱱᱟᱜ ᱥᱚᱥᱱᱚᱜ ᱥᱟᱶᱛᱟ, ᱡᱟᱦᱟᱸ ᱥᱟᱶᱛᱟ ᱨᱮ ᱵᱟᱹᱵᱩ ᱜᱮᱭ ᱡᱚᱢ ᱵᱚᱦᱚᱜ ᱥᱚᱲᱮ᱾ ᱤᱧᱟᱹᱜ ᱯᱩᱱᱟᱱᱟᱜ ᱚᱱᱚᱬᱦᱮ ᱫᱳᱜ᱾ ᱟᱢ ᱫᱚ ᱛᱤᱨᱞᱟᱹ, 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 ᱱᱚᱣᱟ ᱟᱲᱟᱝ ᱛᱟᱠᱮᱨᱚᱜ ᱠᱟᱱᱟ ᱜᱚᱴᱟ ᱯᱟᱲᱟ ᱥᱟᱶᱛᱟ ᱥᱚᱢᱟᱡᱽ ᱛᱟᱞᱟ᱾ ᱩᱭᱦᱟᱹᱨ ᱨᱮ ᱫᱚᱦᱚ ᱠᱟᱜ ᱢᱮ, ᱟᱢᱟᱜ ᱛᱟᱲᱟᱢ ᱰᱟᱦᱟᱨ ᱨᱮ ᱢᱮᱱᱟᱜ ᱟᱠᱟᱫ ᱛᱟᱢ ᱞᱤᱛᱟᱹᱲ ᱜᱮ ᱠᱟᱲᱟᱝ ᱠᱷᱩᱪᱟᱹᱝ ᱛᱚᱦᱚᱫ ᱛᱟᱹᱠᱤᱡ ᱦᱟᱲᱟᱜ᱾ ᱚᱲᱟᱜ ᱜᱟᱱᱟᱰᱤ ᱛᱟᱞᱚᱢ ᱯᱟᱨᱚᱢ ᱨᱮ ᱠᱚᱭᱚᱜ ᱢᱮ ᱞᱟᱦᱟ ᱛᱟᱭᱚᱢ, ᱯᱟᱪᱮᱫ ᱠᱚ ᱡᱟᱸᱜᱮᱜ ᱵᱟᱹᱭᱨᱤ᱾ ᱡᱟᱸᱜᱮᱜ ᱨᱮᱦᱚᱸ ᱠᱚ ᱥᱟᱶᱛᱟ ᱵᱟᱹᱭᱨᱤ, ᱜᱟᱸᱰᱮᱜ ᱨᱮᱦᱚᱸ ᱠᱚ ᱡᱟᱹᱱᱩᱢ ᱡᱷᱟᱹᱱᱴᱤ, ᱮᱱᱦᱚᱸ ᱛᱟᱲᱟᱢ ᱛᱟᱞᱚᱢ ᱯᱟᱨᱚᱢ, ᱟᱞᱚᱢ ᱵᱚᱛᱚᱨᱚᱜ, ᱟᱞᱚᱢ ᱫᱷᱟᱫᱚᱥᱚᱜ᱾ ᱛᱤᱱᱟᱹᱜ ᱦᱚᱲ ᱠᱚ ᱨᱚᱲ ᱢᱮ, ᱟᱢ ᱫᱚ ᱡᱷᱟᱹᱞᱠᱤ ᱵᱤᱡᱽᱞᱤ, ᱟᱨᱦᱚᱸ ᱠᱚ ᱟᱯᱱᱟᱨ ᱞᱟᱹᱜᱤᱫᱚᱜ ᱛᱟᱠ ᱫᱟᱣ ᱦᱚᱸᱠᱚ ᱯᱟᱸᱡᱟᱭ᱾ ᱟᱸᱡᱚᱢ ᱠᱟᱛᱮ ᱥᱟᱶᱛᱟᱭ ᱨᱟᱜ ᱨᱟᱜ, ᱠᱷᱤᱡᱞᱟᱹᱣᱚᱜ ᱚᱱᱛᱚᱨ ᱢᱚᱱ, ᱱᱚᱣᱟ ᱯᱷᱩᱨᱜᱟᱹᱞ ᱫᱤᱥᱚᱢ ᱛᱟᱞᱟ ᱱᱤᱛᱦᱚᱸ ᱟᱹᱣᱨᱤᱢ ᱧᱟᱢ ᱯᱷᱩᱨᱜᱟᱹᱞ᱾ ᱟᱢᱟᱜ ᱛᱟᱲᱟᱢ ᱰᱟᱦᱟᱨ ᱨᱮ ᱜᱟᱸᱰᱮᱜ ᱠᱟᱱ ᱠᱚ ᱵᱟᱹᱭᱨᱤ, ᱟᱢᱟᱜ ᱦᱚᱲᱢᱚ ᱞᱟᱞᱚᱪ ᱛᱮ ᱞᱟᱞᱚᱪᱤᱭᱟᱹᱣᱟᱜ ᱩᱞᱤ ᱫᱟᱜ ᱡᱚᱨᱚ᱾ ᱩᱱᱠᱩ ᱧᱮᱞᱛᱮ ᱥᱟᱶᱛᱟᱭ ᱦᱚᱦᱚᱭ, ᱵᱮᱨᱮᱫ ᱢᱮ, ᱮᱵᱷᱮᱱᱚᱜ ᱢᱮ ᱫᱮᱞᱟ᱾ ᱫᱤᱥᱚᱢ ᱡᱟᱠᱟᱛ ᱢᱟᱹᱱ ᱞᱤᱞᱟᱹᱢᱚᱜ ᱠᱟᱱ, ᱥᱟᱶᱛᱟ ᱵᱚᱦᱮᱞᱚᱜ ᱠᱟᱱ, ᱫᱮ ᱚᱣᱟᱨ ᱯᱮ, ᱫᱳᱜ ᱯᱮ ᱛᱤᱨᱞᱟᱹ ᱢᱟᱹᱱ ᱢᱚᱦᱚᱛ᱾ ᱤᱧᱟᱹᱜ ᱢᱚᱬᱮᱭᱟᱱᱟᱜ ᱚᱱᱚᱬᱦᱮ, ᱜᱟᱶᱛᱟ᱾ ᱟᱛᱳ ᱴᱚᱞᱟ ᱵᱟᱝ ᱵᱷᱮᱜᱟᱨ ᱠᱟᱛᱮ ᱵᱟᱵᱚᱱ ᱪᱷᱤᱛᱤᱨ ᱵᱤᱛᱤᱨᱚᱜ᱾ ᱥᱟᱝ ᱵᱟᱸᱫᱚ ᱱᱟᱹᱲᱤ ᱵᱮᱫᱷᱟᱣ ᱛᱟᱦᱮᱱ ᱞᱮᱠᱟ ᱥᱟᱶᱛᱟ ᱛᱟᱞᱟ ᱜᱟᱶᱛᱟ ᱵᱚᱱ ᱵᱮᱱᱟᱣ᱾ ᱱᱚᱣᱟ ᱥᱚᱥᱱᱚᱜ ᱡᱩᱜᱽ ᱨᱮ ᱢᱮᱱᱟᱜ ᱟᱠᱟᱫ ᱵᱚᱱ ᱢᱚᱧᱪᱚᱯᱩᱨᱤ ᱨᱮ᱾ ᱫᱩᱠ ᱦᱟᱨᱠᱮᱛ ᱠᱚᱴᱟ ᱠᱟᱛᱮ ᱛᱟᱦᱮᱱᱟᱵᱚᱱ ᱡᱩᱢᱤᱫ ᱟᱛᱳ ᱴᱚᱞᱟ ᱨᱮ᱾ ᱦᱚᱭ ᱵᱟᱹᱨᱰᱩ ᱜᱩᱨᱞᱟᱹᱣ ᱛᱟᱞᱟ ᱱᱟᱱᱟ ᱦᱩᱱᱟᱹᱨ ᱜᱩᱸᱰᱟᱹ ᱞᱮᱠᱟ ᱩᱰᱟᱹᱣ ᱧᱟᱯᱟᱢᱟᱵᱚᱱ ᱱᱚᱣᱟ ᱥᱤᱨᱡᱚᱱ ᱫᱷᱩᱲᱤ ᱫᱷᱟᱹᱨᱛᱤ ᱛᱟᱞᱟ᱾ ᱢᱟᱹᱱᱢᱤ ᱦᱚᱯᱚᱱᱟᱜ ᱫᱩᱠ ᱦᱟᱨᱠᱮᱛ ᱵᱩᱡᱽ ᱨᱮᱭᱟᱜ ᱵᱚᱱ ᱠᱩᱨᱩᱢᱩᱴᱩᱭᱟ, ᱚᱱᱟ ᱥᱟᱶᱛᱮ ᱢᱟᱹᱱᱢᱤ ᱟᱭᱟᱜ ᱫᱩᱠ ᱠᱚᱴᱟ ᱜᱤᱰᱤ ᱨᱮᱵᱚᱱ ᱜᱚᱲᱚᱣᱟᱭᱟ᱾ ᱥᱟᱶᱛᱟ ᱡᱷᱟᱹᱞᱤ ᱢᱟᱭᱟ ᱱᱟᱹᱲᱤ ᱵᱟᱝ ᱵᱚᱱ ᱨᱟᱪᱟᱜ ᱛᱚᱯᱟᱜᱟ, ᱱᱟᱭ ᱱᱟᱯᱟᱭ ᱛᱟᱦᱮᱸ ᱠᱟᱛᱮ ᱜᱟᱶᱛᱟ ᱫᱮᱵᱚᱱ ᱠᱮᱴᱮᱡᱟ᱾ ᱤᱧᱟᱹᱜ ᱛᱩᱨᱩᱭᱟᱱᱟᱜ ᱚᱱᱚᱬᱦᱮ, ᱥᱟᱱᱛᱟᱲ᱾ ᱵᱚᱥᱢᱚᱛᱟ ᱨᱮᱢ ᱡᱟᱱᱟᱢᱮᱱ, ᱞᱳᱵᱷ ᱞᱟᱞᱚᱪ ᱛᱮᱢ ᱯᱮᱨᱮᱡ ᱮᱱ, ᱛᱤᱥᱮᱢ ᱥᱟᱦᱟᱭ ᱞᱳᱵᱷ ᱞᱟᱞᱚᱪ, ᱛᱤᱥᱮᱢ ᱩᱭᱦᱟᱹᱨ ᱱᱟᱯᱟᱭᱟᱱ? ᱥᱟᱱᱛᱟᱲ, ᱟᱢᱟᱜ ᱩᱛᱱᱟᱹᱣ ᱰᱟᱦᱟᱨ ᱟᱞᱚᱢ ᱞᱮᱵᱮᱫ ᱞᱚᱴᱚᱢᱟ, ᱟᱜᱟᱢ ᱥᱟᱸᱫᱮᱥ ᱠᱷᱟᱞᱟᱜ ᱯᱷᱩᱲᱩᱜ ᱨᱮ ᱟᱞᱚᱢ ᱞᱮᱴ ᱯᱚᱴᱚᱢᱟ᱾ ᱵᱚᱸᱜᱟ ᱪᱚᱰᱚᱨ ᱯᱷᱩᱲᱩᱜ ᱦᱟᱺᱰᱤ ᱚᱱᱟ ᱥᱩᱢᱩᱝ ᱧᱩᱭ ᱢᱮ, ᱡᱟᱹᱛ ᱫᱷᱚᱨᱚᱢ ᱡᱤᱭᱟᱹᱲ ᱞᱟᱹᱜᱤᱫ ᱛᱩᱢᱫᱟᱹᱜ ᱴᱟᱢᱟᱠ ᱨᱩᱭ ᱢᱮ᱾ ᱥᱟᱱᱛᱟᱲ, ᱟᱢ ᱫᱚᱢ ᱫᱤᱠᱩᱜ ᱠᱟᱱ, ᱟᱹᱫᱤᱢ ᱠᱷᱚᱱᱮᱢ ᱵᱷᱮᱜᱟᱨᱚᱜ ᱠᱟᱱ, ᱵᱩᱡᱽ ᱠᱟᱛᱮᱫ ᱵᱩᱡᱷᱟᱹᱣ ᱫᱟᱲᱮ ᱵᱟᱹᱭᱨᱤ ᱠᱷᱚᱱᱮᱢ ᱨᱮᱡ ᱚᱪᱚᱜ ᱠᱟᱱ᱾ ᱟᱢᱟᱜ ᱠᱚᱨᱚᱢ ᱠᱷᱟᱹᱛᱤᱨ ᱛᱮ ᱫᱷᱚᱨᱚᱢ ᱟᱹᱨᱤ ᱥᱤᱢᱯᱟᱹ ᱥᱟᱰᱮ, ᱢᱟᱹᱡᱷᱤ ᱟᱹᱨᱤ ᱨᱟᱡᱽ ᱟᱹᱨᱤ ᱨᱮ, ᱥᱟᱶᱛᱟ ᱟᱹᱨᱤ ᱞᱚᱥᱩᱯᱩᱸᱰᱚ ᱫᱷᱩᱲᱤ ᱨᱮ᱾ ᱠᱟᱲᱟ ᱞᱮᱠᱟ ᱟᱢ ᱫᱚ ᱥᱟᱱᱛᱟᱲ, ᱵᱟᱹᱭᱨᱤ ᱥᱟᱶᱛᱮᱢ ᱜᱟᱛᱮᱜ ᱠᱟᱱ, ᱢᱚᱪᱟ ᱫᱟᱠᱟᱢ ᱨᱮᱡ ᱚᱪᱚᱜ ᱠᱟᱱ, ᱚᱛ ᱦᱟᱥᱟ ᱠᱷᱚᱱᱮᱢ ᱞᱟᱜᱟ ᱚᱪᱚᱜ ᱠᱟᱱ᱾ ᱥᱟᱱᱛᱟᱲ, ᱟᱢ ᱫᱚ ᱦᱩᱫᱤᱥ ᱢᱮ, ᱥᱚᱱᱮᱨ ᱥᱟᱶᱛᱟ ᱛᱚᱨᱟᱣ ᱛᱟᱢ, ᱫᱷᱟᱹᱨᱛᱤ ᱨᱮ ᱵᱟᱝᱠᱷᱟᱱ ᱥᱟᱱᱛᱟᱲ ᱪᱤᱛᱟᱹᱨ ᱞᱚᱦᱚᱢᱚᱜ ᱚᱠᱛᱚ ᱵᱟᱝ ᱮ ᱛᱟᱺᱜᱤ ᱠᱟᱢ᱾ ᱤᱧᱟᱹᱜ ᱮᱭᱟᱭᱟᱱᱟᱜ ᱚᱱᱚᱬᱦᱮ, ᱚᱞᱚᱝ ᱞᱤᱠᱷᱚᱱ᱾ ᱦᱟᱦᱟᱲᱟᱜ ᱜᱮ ᱱᱚᱣᱟ ᱫᱷᱟᱹᱨᱛᱤ ᱨᱮ, ᱢᱟᱹᱱᱢᱤᱭᱟᱜ ᱡᱟᱱᱟᱢ ᱦᱟᱥᱟ ᱫᱷᱩᱲᱤ ᱨᱮ᱾ ᱡᱟᱱᱟᱢ ᱛᱚᱨᱟ ᱪᱟᱸᱫᱚᱣᱟᱜ ᱡᱟᱦᱟᱸ ᱚᱞ, ᱚᱱᱟ ᱜᱮ ᱠᱟᱱ ᱚᱞᱚᱝ ᱞᱤᱠᱷᱚᱱ᱾ ᱥᱤᱧ ᱪᱟᱸᱫᱚᱣᱟᱜ ᱜᱚᱲᱦᱚᱱ ᱛᱮ, ᱵᱤᱫᱷᱤᱭᱟᱜ ᱞᱤᱠᱷᱚᱱ ᱛᱮ, ᱢᱚᱧᱪᱚᱯᱩᱨᱤ ᱨᱮ ᱢᱟᱹᱱᱢᱤ ᱡᱚᱱᱚᱢ, ᱧᱮᱞᱚᱜ ᱯᱷᱩᱴᱟᱹᱣ ᱵᱟᱦᱟ ᱞᱮᱠᱟ᱾ ᱥᱤᱧ ᱪᱟᱸᱫᱚᱣᱟᱜ ᱜᱚᱲᱦᱚᱱ ᱛᱮ, ᱵᱤᱫᱷᱤᱭᱟᱜ ᱞᱤᱠᱷᱚᱱ ᱛᱮ, ᱢᱚᱧᱪᱚᱯᱩᱨᱤ ᱨᱮ ᱢᱟᱹᱱᱢᱤ ᱡᱚᱱᱚᱢ, ᱧᱮᱞᱚᱜ ᱯᱷᱩᱴᱟᱹᱣ ᱵᱟᱦᱟ ᱞᱮᱠᱟᱜᱮ᱾ ᱱᱤᱭᱚᱢ ᱜᱮ ᱯᱟᱞᱮᱱ ᱠᱟᱱ ᱱᱚᱣᱟ ᱫᱷᱩᱲᱤ ᱫᱷᱟᱹᱨᱛᱤ ᱨᱮᱭᱟᱜ, ᱢᱚᱞᱚᱝ ᱨᱮ ᱡᱟᱦᱟᱸ ᱞᱤᱠᱷᱚᱱ ᱛᱟᱦᱮᱱ, ᱚᱱᱟ ᱦᱩᱭ ᱥᱟᱹᱨᱤᱜ ᱜᱮᱭᱟ᱾ ᱚᱞᱚᱝ ᱞᱤᱠᱷᱚᱱ ᱢᱟᱹᱱᱢᱤᱭᱟᱜ ᱡᱤᱭᱚᱱ ᱰᱟᱦᱟᱨᱮ ᱠᱷᱚᱫᱟᱭᱟ, ᱥᱩᱠᱷᱟᱹᱞᱤ ᱢᱟᱹᱱᱢᱤ ᱡᱤᱭᱚᱱ ᱫᱚ ᱵᱟᱧᱪᱟᱣ ᱛᱟᱦᱮᱱ ᱟᱥᱮ ᱡᱚᱜᱟᱣᱟ᱾ ᱥᱩᱠ ᱨᱮ ᱥᱟᱶ ᱨᱮᱠᱚ ᱛᱟᱦᱮᱱ, ᱫᱩᱠ ᱦᱟᱨᱠᱮᱛ ᱨᱮᱠᱚ ᱪᱷᱩᱰᱟᱹᱨᱚᱜᱼᱟ᱾ ᱱᱚᱝᱠᱟᱱ ᱢᱟᱹᱱᱢᱤ ᱡᱚᱱᱚᱢ ᱫᱚ ᱚᱞᱚᱝ ᱞᱤᱠᱷᱚᱱ ᱠᱟᱱ ᱜᱮ᱾ ᱫᱩᱠ ᱦᱟᱨᱠᱮᱛ ᱢᱟᱹᱱᱢᱤᱭᱟᱜ ᱥᱟᱦᱟᱣ ᱞᱟᱦᱟᱭᱟᱠᱚ ᱥᱟᱱᱟᱢ ᱢᱟᱹᱱᱢᱤ ᱦᱚᱯᱚᱱ ᱠᱚ, ᱱᱚᱣᱟ ᱜᱮ ᱯᱟᱞᱮᱱ ᱚᱞᱚᱝ ᱞᱤᱠᱷᱚᱱ ᱫᱚ᱾ ᱥᱟᱶᱦᱮᱫ ᱟᱠᱷᱲᱟ ᱠᱤᱸᱫᱽᱨᱤ ᱨᱮ ᱟᱸᱡᱚᱢ ᱠᱮᱫ ᱛᱟᱵᱚᱱᱟᱯᱮ ᱚᱱᱚᱬᱦᱮ, ᱚᱬᱦᱮ ᱠᱮᱫᱟᱭ ᱚᱧᱡᱚᱞᱤ ᱠᱤᱥᱠᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾